ᱚᱠᱚᱭ ᱢᱟᱹᱱᱢᱤ ᱦᱚᱸ ᱤᱱᱥᱟᱞᱴ ᱟᱨ ᱵᱟᱝ ᱠᱨᱤᱴᱤᱥᱟᱭᱤᱡᱽ ᱫᱚ ᱟᱞᱮᱭᱟᱜ ᱩᱭᱦᱟᱹᱨ ᱫᱚ ᱵᱟᱝ ᱠᱟᱱᱟ᱾ ᱡᱟᱦᱟᱸᱭ ᱠᱚ ᱱᱚᱣᱟ ᱧᱮᱞ ᱠᱟᱛᱮ ᱠᱷᱟᱨᱟᱯ ᱯᱮ ᱵᱩᱡᱷᱟᱹᱣ ᱠᱷᱟᱱ ᱤᱠᱟᱹ ᱞᱮ ᱠᱷᱚᱡᱚᱜᱼᱟ᱾ ᱟᱨ ᱟᱯᱮ ᱴᱷᱮᱱ ᱱᱮᱦᱚᱨ, ᱟᱯᱮ ᱫᱚ ᱟᱞᱚ ᱯᱮ ᱧᱮᱞᱟ᱾ ᱟᱨ ᱮᱱᱛᱮ ᱨᱮᱦᱚᱸ ᱡᱩᱫᱤ ᱟᱯᱮ ᱯᱮ ᱧᱮᱞ ᱠᱷᱟᱱ ᱟᱞᱚ ᱯᱮ ᱟᱹᱲᱤᱥᱚᱜᱼᱟ᱾ ᱮ ᱥᱚᱵᱤᱛᱟ, ᱮ ᱥᱚᱵᱤᱛᱟ, ᱮ ᱥᱚᱵᱤᱛᱟ! ᱭᱟ, ᱱᱩᱭ ᱦᱚᱲ ᱢᱟ ᱠᱷᱟᱹᱞᱤ ᱵᱤᱡᱤ, ᱵᱤᱡᱤ, ᱵᱤᱡᱤ᱾ ᱭᱟ, ᱥᱟᱨᱟ ᱜᱷᱟᱹᱲᱤ ᱜᱮ ᱵᱤᱡᱤ ᱨᱮᱫᱚ᱾ ᱭᱟ, ᱟᱡᱤᱡ ᱞᱚᱵᱷᱚᱨ ᱢᱟ ᱱᱚᱰᱮ ᱛᱤᱸᱜᱩ ᱟᱠᱟᱱᱟᱭ, ᱟᱨ ᱱᱩᱭ ᱢᱟ ᱪᱤᱞᱤ ᱥᱟᱞᱟᱜ ᱪᱚᱝ ᱮ ᱠᱟᱛᱷᱟ᱾ ᱟᱨ ᱱᱚᱰᱮ ᱧᱮᱯᱮᱞᱚᱜ ᱮ ᱦᱚᱦᱚ ᱠᱟᱣᱫᱤᱧᱟ᱾ ᱤᱥ, ᱱᱚᱝᱠᱟᱱ ᱠᱩᱲᱤ ᱥᱟᱞᱟᱜ ᱫᱚ ᱫᱩᱞᱟᱹᱲ ᱠᱟᱛᱷᱟ ᱫᱚ ᱵᱟᱝ᱾ ᱮ ᱥᱚᱵᱤᱛᱟ! ᱪᱮᱫ ᱪᱤᱠᱟᱹᱭᱮᱱᱟ? ᱪᱮᱫ ᱠᱷᱟᱹᱛᱤᱨᱮᱢ ᱥᱚᱵᱤᱛᱟ ᱥᱚᱵᱤᱛᱟᱜ ᱠᱟᱱᱟ? ᱟᱨᱮ, ᱪᱮᱫ ᱤᱧ ᱢᱮᱛᱟᱢᱟ, ᱮᱱᱟᱝ ᱨᱤᱧ ᱦᱮᱡ ᱟᱠᱟᱱᱟ, ᱟᱢ ᱫᱚ ᱤᱧ ᱥᱟᱞᱟᱜ ᱵᱟᱝ ᱨᱚᱯᱚᱲ ᱠᱟᱛᱮ ᱪᱤᱞᱤ ᱥᱟᱞᱟᱜ ᱚᱱᱠᱟ ᱫᱚᱢ ᱨᱚᱯᱚᱲ ᱠᱟᱱᱟ? ᱠᱷᱟᱹᱞᱤ ᱵᱤᱡᱤ, ᱵᱤᱡᱤ, ᱵᱤᱡᱤ᱾ ᱞᱟᱹᱭᱟᱢ ᱠᱟᱹᱱᱟᱹᱧ, ᱤᱧᱟᱹᱜ ᱧᱩᱛᱩᱢ ᱥᱚᱵᱤᱛᱟ᱾ ᱦᱮᱸ᱾ ᱟᱞᱚᱢ ᱨᱟᱹᱜᱤ ᱦᱚᱪᱚᱧᱟ᱾ ᱦᱮᱸ᱾ ᱟᱨ ᱵᱟᱝᱠᱷᱟᱱ ᱫᱚ ᱛᱚᱵᱮ ᱫᱚ ᱮᱢᱟᱞᱟᱢ 1 ᱠᱤᱞᱳ ᱫᱚᱠᱛᱟ᱾ ᱦᱮᱸ? ᱭᱟ, ᱤᱧᱮᱢ ᱛᱚᱵᱮ ᱤᱧᱟ 1 ᱠᱤᱞᱳ ᱫᱚᱠᱛᱟ? ᱤᱧ ᱫᱚ ᱪᱮᱫ ᱢᱚᱰᱚᱨ ᱵᱟᱠᱷᱨᱟᱢ ᱯᱞᱟᱱ ᱠᱟᱜᱼᱟ? ᱵᱟᱝᱟ, ᱵᱟᱝᱟ᱾ ᱟᱫᱚ? ᱢᱚᱰᱚᱨ ᱠᱷᱟᱱ ᱢᱟ ᱩᱱᱟᱹᱜ ᱰᱟᱭᱨᱮᱠᱴ ᱪᱷᱩᱨᱤ ᱞᱟᱝ ᱥᱚᱵᱚᱜ᱾ ᱪᱷᱩᱨᱤ ᱰᱟᱭᱨᱮᱠᱴ ᱮᱢ ᱥᱚᱵᱚᱜ ᱤᱧᱟ? ᱩᱱᱟᱹᱜ ᱨᱟᱹᱜᱤ ᱠᱩᱲᱤ᱾ ᱟᱢ ᱫᱩᱞᱟᱹᱲ ᱠᱟᱛᱮ ᱟᱹᱰᱤ ᱜᱟᱱᱤᱧ ᱵᱷᱩᱞᱤᱧ ᱠᱟᱹᱢᱤ ᱠᱟᱜᱼᱟ᱾ ᱪᱮᱫ ᱪᱤᱠᱟᱹᱭᱮᱱᱟ? ᱟᱹᱰᱤ ᱢᱟᱨᱟᱝ ᱵᱷᱩᱞᱤᱧ ᱠᱟᱹᱢᱤ ᱠᱟᱜᱼᱟ᱾ ᱭᱟ, ᱟᱢ ᱢᱟ ᱛᱚᱵᱮ ᱤᱧᱟᱢ 1 ᱠᱤᱞᱳ ᱫᱚᱠᱛᱟ, ᱟᱨᱦᱚᱸ ᱪᱷᱩᱨᱤᱢ ᱥᱚᱵᱚᱜ ᱤᱧᱟ ᱞᱟᱡ ᱨᱮ᱾ ᱛᱚᱵᱮ ᱫᱚ ᱵᱷᱩᱞ ᱵᱟᱹᱧ ᱠᱟᱹᱢᱤ ᱠᱟᱜᱼᱟ᱾ ᱟᱢ ᱢᱟ ᱯᱩᱨᱟᱹᱢ ᱯᱞᱟᱱ ᱠᱟᱜᱼᱟ ᱤᱧᱮᱢ ᱜᱚᱡᱤᱧᱟ᱾ ᱚᱱᱮ ᱯᱟᱨᱤᱧ ᱞᱟᱹᱭ ᱠᱮᱭᱟ, ᱡᱩᱫᱤ ᱜᱚᱡ ᱨᱮᱱᱟᱜ ᱛᱟᱦᱮᱸ ᱠᱟᱱᱟ ᱥᱮ ᱵᱟᱝ, ᱪᱷᱩᱨᱤ ᱥᱚᱵᱚᱜ ᱠᱟᱛᱮ ᱰᱟᱭᱨᱮᱠᱴ ᱞᱟᱝ ᱜᱚᱡ ᱜᱤᱰᱤ ᱠᱟᱢᱟ᱾ ᱦᱳᱭ, ᱡᱟᱦᱟᱸ ᱠᱟᱱ ᱜᱮ ᱚᱱᱟ ᱠᱟᱛᱷᱟ ᱫᱚ᱾ ᱟᱪᱪᱷᱟ, ᱟᱹᱰᱤ ᱫᱤᱱ ᱠᱷᱚᱡ ᱞᱟᱝ ᱫᱩᱞᱟᱹᱲ ᱠᱮᱜᱼᱟ, ᱦᱮᱸ? ᱟᱹᱰᱤ ᱫᱤᱱ ᱞᱟᱝ ᱨᱚᱯᱚᱲᱮᱱᱟ, ᱵᱷᱤᱰᱤᱭᱳ ᱠᱚᱞᱤᱝ ᱠᱚᱛᱮ ᱦᱚᱸ ᱞᱟᱝ ᱨᱚᱯᱚᱲᱮᱱᱟ, ᱦᱮᱸ? ᱭᱟ, ᱡᱤᱱᱫᱮᱜᱤ ᱨᱮ I love you ᱜᱮ ᱵᱟᱢ ᱢᱮᱱ ᱠᱟᱣᱫᱤᱧ᱾ ᱪᱮᱫ ᱪᱤᱠᱟᱹᱭᱮᱱᱟ? ᱫᱩᱞᱟᱹᱲ ᱛᱟᱢ ᱱᱚᱣᱟ ᱫᱚ? ᱪᱮᱫ ᱪᱤᱠᱟᱹᱭᱮᱱᱟ? ᱚᱱᱟ I love you. I love you ᱢᱟ ᱵᱟᱢ ᱢᱮᱱ ᱠᱟᱣᱫᱤᱧ᱾ ᱵᱟᱝᱟ, ᱵᱟᱝᱟ, ᱚᱱᱟᱧ ᱢᱮᱱ ᱞᱮᱱᱟ ᱛᱚᱵᱮ ᱱᱟ ᱫᱩᱞᱟᱹᱲ, ᱵᱟᱝᱠᱷᱟᱱ ᱫᱚ ᱵᱟᱝᱟ᱾ I love you ᱯᱟᱨᱟ ᱚᱱᱟ ᱫᱩᱞᱟᱹᱲ ᱵᱟᱠᱷᱨᱟ ᱠᱚ ᱢᱮᱱᱟ᱾ ᱤᱧ ᱵᱟᱹᱧ ᱢᱮᱱᱟ, ᱪᱮᱫ ᱮᱢ ᱪᱤᱠᱟᱹᱭᱟ? ᱵᱟᱢ ᱢᱮᱱᱟ? ᱵᱟᱹᱧ ᱢᱮᱱᱟ᱾ ᱭᱟ, ᱟᱢ ᱯᱟᱨᱟᱢ ᱫᱩᱞᱟᱹᱲᱤᱧ ᱠᱟᱱ ᱫᱚ᱾ ᱫᱩᱞᱟᱹᱲ ᱮᱢ ᱨᱮᱦᱚᱸ ᱤᱧ ᱫᱚ I love you ᱫᱚ ᱵᱟᱹᱧ ᱢᱮᱱᱟ᱾ ᱡᱩᱫᱤ I love you ᱢᱮᱱ ᱦᱚᱪᱚᱧᱟ, ᱛᱚᱵᱮ ᱫᱚᱧ ᱵᱟᱹᱜᱤ ᱢᱮᱭᱟ, ᱢᱟᱱᱮ ᱵᱨᱮᱠᱚᱯᱟᱹᱧ᱾ I love you ᱢᱮᱱ ᱞᱮᱠᱷᱟᱱᱮᱢ ᱵᱟᱹᱜᱤ ᱩᱛᱟᱹᱨᱤᱧᱟ? ᱦᱮᱸ᱾ ᱚᱡᱚᱵ ᱠᱩᱲᱤ᱾ ᱭᱟ, ᱦᱚᱲ ᱫᱚ I hate you ᱢᱮᱱ ᱞᱮᱠᱷᱟᱱ ᱠᱚ ᱵᱟᱹᱜᱤ ᱠᱚᱣᱟ, ᱵᱨᱮᱠᱚᱯ ᱟᱠᱚ᱾ ᱟᱢ ᱫᱚ I love you ᱞᱟᱹᱭ ᱛᱮᱢ ᱵᱨᱮᱠᱚᱯᱟ᱾ ᱤᱧ ᱫᱚ ᱵᱟᱹᱧ ᱵᱟᱲᱟᱭᱟ I hate you ᱫᱚ ᱪᱮᱫ ᱠᱟᱱᱟ᱾ ᱤᱧ ᱫᱚᱧ ᱵᱟᱲᱟᱭᱟ I love you ᱢᱮᱱ ᱞᱮᱠᱷᱟᱱ ᱫᱚ ᱵᱟᱯᱟᱜ, ᱢᱟᱱᱮ ᱵᱟᱹᱜᱤ ᱪᱷᱤᱸᱰᱟᱹᱣ᱾ ᱢᱟᱱᱮ ᱪᱮᱫ ᱦᱚᱸ ᱵᱟᱢ ᱞᱟᱹᱭ ᱠᱷᱟᱱ ᱫᱚ ᱴᱷᱤᱠ ᱜᱮᱭᱟ᱾ ᱦᱮᱸ? ᱫᱤᱱ ᱜᱮ ᱱᱚᱝᱠᱟ ᱜᱮᱞᱟᱝ ᱧᱮᱯᱮᱞ ᱵᱟᱲᱟᱜᱼᱟ᱾ ᱟᱨ I love you ᱡᱩᱫᱤᱧ ᱢᱮᱱ ᱦᱚᱪᱚ ᱢᱮᱭᱟ, ᱯᱩᱨᱟᱹᱢ ᱵᱨᱮᱠᱚᱯ ᱩᱛᱟᱹᱨᱟ᱾ ᱦᱮᱸ, ᱯᱩᱨᱟᱹ ᱵᱨᱮᱠᱚᱯ᱾ ᱟᱹᱰᱤ ᱢᱩᱥᱠᱤᱞ ᱠᱟᱛᱷᱟ᱾ ᱪᱮᱫ ᱞᱮᱠᱟᱨᱤᱧ ᱵᱩᱡᱷᱟᱹᱣ ᱟᱢᱟ ᱟᱢ ᱫᱚ? ᱟᱢ ᱵᱟᱠᱷᱨᱟ ᱪᱮᱫ ᱵᱟᱹᱧ ᱪᱤᱠᱟᱹ ᱠᱟᱜᱼᱟ? ᱡᱟᱦᱟᱸ ᱥᱮᱱᱮᱢ ᱞᱟᱹᱭ ᱠᱟᱜᱼᱟ, ᱚᱱᱛᱮᱧ ᱥᱮᱱ ᱟᱠᱟᱱᱟ᱾ ᱡᱟᱦᱟᱸ ᱛᱤᱨᱮ ᱡᱟᱦᱟᱱᱟᱜ ᱡᱚᱢᱟᱜ ᱠᱤᱨᱤᱧᱮᱢ ᱞᱟᱹᱭ ᱠᱟᱣᱫᱤᱧᱟ, ᱩᱱᱨᱤᱧ ᱠᱤᱨᱤᱧ ᱠᱟᱜ ᱢᱮᱭᱟ᱾ ᱥᱟᱞᱟ, ᱥᱩᱫᱷᱩ ᱩᱱᱟᱹᱜ ᱫᱤᱱ ᱞᱟᱝ ᱨᱚᱯᱚᱲᱮᱱᱟ, ᱢᱤᱫ ᱥᱮᱨᱢᱟ ᱦᱩᱭᱩᱜ ᱠᱟᱱ ᱜᱮᱭᱟ᱾ ᱭᱟ, I love you ᱱᱟᱥᱮᱱᱟᱜ ᱢᱤᱛᱟᱹᱧ ᱢᱮ᱾ ᱚ, ᱟᱢ ᱫᱚ ᱚᱱᱟ ᱞᱚᱵ ᱛᱮᱜᱮᱢ ᱠᱤᱨᱤᱧᱟᱹᱧ ᱠᱟᱱᱟ? ᱟᱫᱚ I love you ᱜᱮ ᱛᱮᱦᱮᱧ ᱫᱷᱟᱹᱵᱤᱡ ᱵᱟᱹᱧ ᱟᱸᱡᱚᱢ ᱞᱮᱫ ᱫᱚ ᱟᱢᱟᱜ ᱢᱚᱪᱟ ᱠᱷᱚᱱ᱾ ᱟᱨᱦᱚᱸ ᱚᱱᱟ ᱠᱟᱛᱷᱟ ᱜᱮ ᱢᱮᱱ ᱠᱮᱭᱟ᱾ ᱚᱱᱟᱢ ᱢᱮᱱᱟ ᱢᱟᱱᱮᱧ ᱵᱟᱹᱜᱤ ᱢᱮᱭᱟ᱾ ᱭᱟ, ᱢᱤᱫ ᱫᱷᱟᱣ ᱜᱟᱱ ᱢᱮᱱ ᱢᱮ᱾ ᱤᱧ ᱫᱚ ᱵᱟᱹᱧ ᱢᱮᱱᱟ᱾ ᱦᱮᱸ? ᱵᱟᱹᱧ ᱢᱮᱱᱟ᱾ ᱚᱱᱟᱢ ᱢᱮᱱᱟ ᱡᱩᱫᱤ ᱯᱩᱨᱟᱹᱢ ᱵᱟᱹᱜᱤ ᱩᱛᱟᱹᱨᱤᱧᱟ᱾ ᱯᱩᱨᱟᱹᱧ ᱵᱟᱹᱜᱤ ᱢᱮᱭᱟ, ᱱᱤᱛ ᱜᱤᱧ ᱪᱟᱞᱟᱜ᱾ ᱱᱤᱛ ᱜᱮ? ᱦᱮᱸ᱾ ᱟᱫᱚ ᱛᱤᱥ ᱨᱮᱦᱚᱸ ᱵᱟᱢ ᱠᱟᱛᱷᱟᱜᱼᱟ? ᱛᱤᱥ ᱨᱮᱦᱚᱸ ᱵᱟᱹᱧ ᱠᱟᱛᱷᱟᱜᱼᱟ᱾ ᱟᱹᱰᱤ ᱢᱩᱥᱠᱤᱞ᱾ ᱟᱹᱰᱤ ᱵᱟᱡᱮ ᱦᱚᱲ ᱠᱟᱱᱟᱢ᱾ ᱪᱮᱫᱟᱜ ᱚᱱᱟ ᱠᱟᱛᱷᱟᱢ ᱤᱭᱟᱹ ᱨᱟᱠᱟᱵ ᱠᱮᱫᱟ ᱢᱟᱥᱮ ᱞᱟᱹᱭ ᱢᱮ? ᱦᱮᱸ, ᱴᱷᱤᱠ ᱜᱮᱭᱟ᱾ ᱟᱢ ᱵᱮᱥ ᱞᱟᱝ ᱛᱟᱦᱮᱸ ᱠᱟᱱᱟ᱾ ᱦᱳᱭ᱾ ᱟᱢᱮᱢ ᱢᱮᱛᱟᱫᱤᱧᱟ ᱦᱤᱡᱩᱜ ᱢᱮ ᱱᱚᱰᱮ ᱧᱟᱯᱟᱢ ᱢᱮ᱾ ᱦᱳᱭ᱾ ᱦᱮᱡ ᱮᱱᱟᱹᱧ, ᱦᱳᱭ᱾ ᱟᱢ ᱡᱟᱦᱟᱸ ᱨᱮᱜᱮᱢ ᱦᱚᱦᱚᱧ ᱠᱟᱱᱟ ᱚᱸᱰᱮ ᱜᱤᱧ ᱪᱟᱞᱟᱜ ᱠᱟᱱᱟ᱾ ᱢᱮᱱᱠᱷᱟᱱ ᱪᱮᱫᱟᱜ ᱱᱚᱣᱟ ᱠᱟᱛᱷᱟ ᱫᱚᱢ ᱨᱟᱠᱟᱵ ᱮᱫᱟ ᱢᱟᱥᱮ? ᱦᱳᱭ, ᱴᱷᱤᱠ ᱜᱮᱭᱟ, ᱟᱞᱚᱢ ᱞᱟᱹᱭᱟ᱾ I love you ᱟᱞᱚᱢ ᱞᱟᱹᱭᱟ᱾ ᱛᱮᱦᱮᱧ ᱠᱷᱚᱱᱟᱜ ᱟᱞᱚᱢ ᱞᱟᱹᱭ ᱦᱚᱪᱚᱧᱟ᱾ ᱵᱟᱹᱧ ᱞᱟᱹᱭ ᱦᱚᱪᱚ ᱢᱮᱭᱟ ᱟᱫᱚ᱾ ᱫᱩᱞᱟᱹᱲ ᱫᱚᱢ ᱫᱩᱞᱟᱹᱲᱤᱧᱟ? I love you ᱫᱚ ᱵᱟᱢ ᱞᱟᱹᱭᱟ? ᱵᱟᱹᱧ ᱢᱮᱱᱟ᱾ ᱤᱥ, ᱪᱮᱫ ᱚᱡᱚᱵ ᱦᱚᱲ ᱫᱮᱭᱟ ᱱᱩᱭ᱾ I hate you, I hate you ᱢᱮᱱᱟ ᱥᱮ ᱵᱟᱝ? ᱤᱧ ᱫᱚ ᱚᱱᱟ ᱫᱚ ᱪᱮᱫ ᱠᱟᱱᱟ ᱵᱟᱹᱧ ᱵᱟᱲᱟᱭᱟ᱾ ᱚᱱᱟ ᱨᱮᱦᱚᱸ ᱞᱟᱹᱭ ᱠᱟᱜ ᱢᱮ᱾ ᱤᱧ ᱫᱚ ᱵᱟᱹᱧ ᱢᱮᱱᱟ᱾ ᱚᱱᱟ ᱦᱚᱸ ᱵᱟᱝᱟ? ᱵᱟᱝ᱾ ᱤᱥ᱾ ᱭᱟ, I love you ᱦᱚᱸ ᱵᱟᱝ, ᱭᱟ, ᱚᱠᱟ ᱞᱮᱠᱟᱱ ᱫᱩᱞᱟᱹᱲ, ᱤᱧ ᱢᱟ ᱯᱟᱜᱽᱞᱟ ᱜᱤᱧ ᱵᱩᱡᱷᱟᱹᱣᱟ᱾ ᱤᱧ ᱪᱮᱫ ᱤᱧ ᱢᱮᱱᱮᱫ ᱢᱟᱥᱮ? ᱦᱮᱸ᱾ ᱛᱮᱦᱮᱧ ᱪᱮᱫ ᱵᱟᱨ ᱠᱟᱱᱛᱮ? ᱛᱮᱦᱮᱧ ᱦᱩᱭᱩᱜ ᱠᱟᱱᱟ, ᱤᱝᱞᱤᱥ ᱛᱮᱫᱚ ᱦᱟᱸᱜ ᱥᱚᱴᱚᱨᱰᱮ ᱠᱚ ᱢᱮᱛᱟᱜ ᱠᱟᱱᱟ, ᱥᱚᱴᱚᱨᱰᱮ᱾ ᱟᱨ ᱟᱵᱚ ᱫᱚ ᱦᱟᱸᱜ ᱥᱚᱱᱤᱵᱟᱨ ᱢᱮᱱᱛᱮ ᱦᱚᱸᱵᱚᱱ ᱢᱮᱱ ᱜᱮᱭᱟ, ᱵᱩᱡᱷᱟᱹᱣ? ᱪᱚᱞᱚ ᱥᱮ᱾ ᱪᱤᱠᱟᱹᱭ ᱛᱮ? ᱟᱞᱮ ᱟᱹᱛᱩ ᱥᱮᱫ ᱨᱮ ᱛᱮᱦᱮᱧ ᱫᱚ ᱦᱟᱴ ᱦᱩᱭᱩᱜ ᱠᱟᱱᱟ, ᱠᱚᱥᱟᱯᱩᱲᱤᱭᱟᱹ ᱦᱟᱴ᱾ ᱟᱪᱪᱷᱟ, ᱠᱚᱥᱟᱯᱩᱲᱤᱭᱟᱹ ᱦᱟᱴ, ᱠᱚᱥᱟᱯᱩᱲᱤᱭᱟᱹ ᱦᱟᱴ ᱵᱟᱝ? ᱦᱳᱭ᱾ ᱦᱳᱭ, ᱪᱚᱞᱚ ᱦᱳᱭ, ᱥᱮ᱾ ᱠᱚᱥᱟᱯᱩᱲᱤᱭᱟᱹ ᱦᱟᱴ᱾ ᱜᱩᱯᱪᱩᱯ ᱞᱟᱝ ᱡᱚᱢ ᱟᱹᱜᱩᱭᱟ᱾ ᱢᱟᱱᱮ ᱦᱟᱴ ᱞᱟᱝ ᱥᱮᱱᱚᱜᱼᱟ? ᱜᱩᱯᱪᱩᱯ ᱞᱟᱝ ᱡᱚᱢᱟ᱾ ᱦᱚᱞᱟ ᱜᱮ ᱤᱭᱟᱹ ᱞᱟᱝ ᱥᱮᱱ ᱞᱮᱱᱟᱢ ᱩᱭᱦᱟᱹᱨᱮᱜᱼᱟ? ᱵᱟᱡᱟᱨ ᱫᱟᱬᱟᱱ᱾ ᱚᱸᱰᱮ ᱦᱚᱸ ᱜᱩᱯᱪᱩᱯ ᱤᱧ ᱠᱤᱨᱤᱧ ᱟᱫ ᱢᱮ ᱛᱟᱦᱮᱸᱫ᱾ ᱛᱮᱦᱮᱧ ᱦᱚᱸᱢ ᱡᱚᱢᱟ? ᱟᱢ ᱢᱟᱢ ᱵᱟᱲᱟᱭ ᱜᱮᱭᱟ᱾ ᱦᱳᱭ᱾ ᱟᱹᱰᱤ ᱡᱳᱨᱤᱧ ᱠᱩᱥᱤᱭᱟᱜᱼᱟ ᱜᱩᱯᱪᱩᱯ᱾ ᱦᱳᱭ, ᱦᱳᱭ᱾ ᱪᱚᱞᱚ, ᱠᱚᱥᱟᱯᱩᱲᱤ ᱦᱟᱴ ᱥᱮᱱ ᱞᱟᱝ ᱫᱟᱬᱟ ᱟᱹᱜᱩᱭᱟ, ᱪᱚᱞᱚ᱾ ᱟᱫᱚ ᱛᱮᱦᱮᱧ ᱦᱚᱸᱞᱟᱝ ᱡᱚᱢᱟ ᱛᱚᱵᱮ, ᱦᱮᱸ? ᱤᱧᱤᱧ ᱵᱟᱲᱟᱭ ᱛᱟᱦᱮᱸᱜᱼᱟ ᱟᱢ ᱜᱩᱯᱪᱩᱯ ᱡᱚᱢ ᱥᱟᱱᱟᱢᱟ ᱟᱨ ᱱᱚᱣᱟ ᱠᱟᱛᱷᱟᱢ ᱢᱤᱛᱟᱹᱧᱟ᱾ ᱤᱧ ᱢᱟᱲᱟᱝ ᱨᱤᱧ ᱵᱟᱲᱟᱭ ᱞᱮᱫ᱾ ᱥᱟᱹᱨᱤ? ᱦᱚᱸ᱾ ᱢᱟᱲᱟᱝ ᱨᱤᱧ ᱵᱟᱲᱟᱭ ᱞᱮᱫ, ᱚᱱᱟ ᱠᱷᱟᱹᱛᱤᱨ ᱪᱟᱞᱟᱣ ᱵᱟᱝ ᱦᱩᱭ ᱟᱞᱟᱝ᱾ ᱪᱮᱫᱟᱜ ᱥᱩᱱᱩᱢ ᱫᱩᱞ ᱠᱟᱛᱮ ᱩᱱᱟᱹᱜ ᱥᱟᱺᱜᱤᱧ ᱞᱟᱝ ᱪᱟᱞᱟᱜᱼᱟ? ᱱᱚᱰᱮ ᱜᱮ ᱜᱩᱯᱪᱩᱯ ᱥᱮᱴᱮᱨᱚᱜᱼᱟ᱾ ᱱᱚᱰᱮ ᱥᱮᱴᱮᱨᱚᱜᱼᱟ? ᱦᱚᱸ᱾ ᱚ᱾ ᱚᱠᱟ ᱞᱮᱠᱟ ᱨᱮ ᱥᱮᱴᱮᱨᱚᱜᱼᱟ ᱚᱱᱟ ᱠᱩᱞᱤ? ᱚᱠᱟ ᱞᱮᱠᱟ ᱨᱮ ᱦᱤᱡᱩᱜᱼᱟ? ᱥᱮᱴᱮᱨᱚᱜᱼᱟ᱾ ᱤᱧ ᱩᱱᱤ, ᱤᱧᱤᱡ ᱜᱟᱛᱮ ᱜᱤᱫᱽᱨᱟᱹ ᱩᱱᱤ ᱵᱟᱝᱟ? ᱚᱠᱚᱭ ᱢᱟᱥᱮ? ᱟᱢ ᱢᱟ ᱟᱹᱰᱤ ᱜᱟᱱ ᱜᱟᱛᱮ ᱛᱟᱢ ᱚᱠᱚᱭ ᱪᱚ? ᱰᱮᱢᱯᱟ, ᱰᱮᱢᱯᱟ᱾ ᱚ ᱦᱚ, ᱰᱮᱢᱯᱟ ᱠᱤᱥᱠᱩ᱾ ᱦᱮᱸ, ᱦᱮᱸ᱾ ᱩᱱᱤᱧ ᱢᱮᱛᱟᱫᱮ ᱛᱟᱦᱮᱸᱜᱼᱟ, ᱟᱢ ᱦᱟᱴ ᱥᱮᱱᱚᱜ ᱢᱮ ᱟᱨ ᱟᱹᱜᱩ ᱛᱟᱨᱟᱭ ᱢᱮ ᱜᱩᱯᱪᱩᱯ᱾ ᱩᱱᱤ ᱟᱹᱜᱩ ᱠᱟᱛᱮ ᱦᱤᱡᱩᱜ ᱠᱟᱱᱟᱭ, ᱠᱟᱹᱴᱤᱡ ᱞᱟᱝ ᱛᱟᱺᱜᱤ ᱧᱚᱜᱟ, ᱩᱱᱤ ᱚᱠᱛᱚᱧ ᱮᱢᱟᱫᱮ ᱛᱟᱦᱮᱸᱜᱼᱟ, 4 ᱵᱟᱡᱮ ᱠᱚᱥᱮᱫ ᱮᱢ ᱥᱮᱴᱮᱨᱚᱜᱼᱟ᱾ ᱟᱹᱣᱨᱤ ᱦᱩᱭᱩᱜᱼᱟ, ᱟᱨ 10 ᱢᱤᱱᱤᱴ ᱠᱷᱟᱱ ᱜᱮ 4 ᱵᱟᱡᱮ ᱥᱮᱴᱮᱨᱚᱜᱼᱟ᱾ ᱦᱩᱭ ᱛᱚ ᱯᱟᱞᱮ ᱦᱤᱡᱩᱜ ᱠᱟᱱ ᱜᱮ ᱪᱮ, ᱦᱚᱨ ᱠᱚᱨᱮ ᱢᱮᱱᱟᱭ ᱜᱮ ᱪᱚᱝ᱾ ᱥᱮᱴᱮᱨᱚᱜ ᱟᱭ, ᱟᱞᱚᱢ ᱵᱮᱥᱛᱚ, ᱟᱞᱟᱝ ᱦᱤᱡᱩᱜ ᱠᱟᱱᱟ ᱛᱚ ᱡᱤᱱᱤᱥ ᱟᱞᱟᱝ ᱞᱟᱝ ᱨᱚᱯᱚᱲ ᱦᱟᱛᱟᱲᱚᱜᱼᱟ᱾ ᱟᱪᱪᱷᱟ, ᱴᱷᱤᱠ᱾ ᱩᱱᱤ ᱦᱟᱸᱜ ᱦᱤᱡᱩᱜ ᱜᱮᱭᱟ᱾ ᱪᱮᱫ ᱠᱟᱛᱷᱟ ᱞᱟᱝ ᱨᱚᱯᱚᱲ ᱠᱟᱱ ᱛᱟᱦᱮᱸᱫ? I love you ᱠᱟᱛᱷᱟ᱾ ᱟᱢ ᱪᱮᱫᱟᱜ I love you ᱵᱟᱢ ᱞᱟᱹᱭᱟ, ᱞᱟᱹᱭ ᱢᱮ? ᱤᱧ ᱢᱟᱱᱟ ᱠᱮᱫ ᱢᱮᱭᱟ ᱥᱮ ᱟᱞᱚᱢ ᱞᱟᱹᱭᱟ ᱚᱱᱟ ᱠᱟᱛᱷᱟ? ᱤᱥ, ᱚᱱᱟ ᱫᱚ ᱵᱟᱞᱟᱝ ᱨᱚᱯᱚᱲᱟ ᱛᱚᱵᱮ᱾ ᱟᱞᱚᱢ ᱞᱟᱹᱭᱟ ᱚᱱᱟ ᱠᱟᱛᱷᱟ ᱜᱮ᱾ ᱦᱳ, ᱛᱚᱵᱮ ᱴᱷᱤᱠ ᱜᱮᱭᱟ᱾ ᱟᱨ ᱪᱮᱫ ᱞᱟᱝ ᱨᱚᱯᱚᱲᱟ ᱛᱚᱵᱮ? ᱟᱨ ᱡᱟᱦᱟᱱᱟᱜ ᱠᱚ ᱞᱟᱹᱭ ᱢᱮ᱾ ᱟᱨ ᱡᱟᱦᱟᱱᱟᱜ ᱠᱚᱫᱚ ᱟᱨ ᱢᱤᱫ ᱡᱚᱠᱷᱚᱱ ᱡᱩᱫᱤ ᱚᱱᱟ ᱠᱟᱛᱷᱟᱢ ᱢᱮᱱᱟ ᱥᱮ, ᱱᱚᱰᱮ ᱠᱷᱚᱱᱟᱜ ᱜᱤᱧ ᱫᱟᱹᱲᱟ ᱥᱤᱫᱷᱟ ᱟᱞᱚ᱾ ᱵᱟᱝ, ᱵᱟᱝ, ᱟᱞᱚᱢ ᱫᱟᱹᱲᱟ, ᱤᱧ ᱠᱩᱫᱟᱹᱣ ᱦᱚᱸ ᱵᱟᱹᱧ ᱠᱩᱫᱟᱹᱣ ᱥᱟᱵ ᱫᱟᱲᱟᱢᱟ᱾ I love you ᱫᱚ ᱵᱟᱹᱧ ᱞᱟᱹᱭᱟ ᱛᱚᱵᱮ᱾ ᱵᱟᱝ᱾ ᱠᱷᱟᱨᱟᱯ ᱮᱢ ᱵᱷᱟᱹᱵᱤᱭᱮᱫᱼᱟ ᱯᱟᱞᱮ? ᱦᱮᱸ? ᱠᱷᱟᱨᱟᱯ ᱟᱞᱚᱢ ᱵᱷᱟᱹᱵᱤᱭᱟ, ᱦᱮᱸ? ᱠᱷᱟᱨᱟᱯ ᱟᱞᱚᱢ ᱵᱷᱟᱹᱵᱤᱭᱟ᱾ ᱤᱧ ᱫᱚ ᱠᱷᱟᱨᱟᱯ ᱠᱟᱛᱷᱟ ᱫᱚ ᱵᱟᱹᱧ ᱢᱮᱛᱟᱢ ᱠᱟᱱ ᱫᱚ, ᱠᱷᱟᱨᱟᱯ ᱫᱚ ᱪᱮᱫᱟᱜ ᱮᱢ ᱵᱷᱟᱹᱵᱤᱭᱟ? ᱟᱫᱚ ᱪᱮᱫ ᱠᱟᱱᱟ ᱚᱱᱟ ᱫᱚ? ᱚᱱᱟ ᱫᱚ ᱠᱷᱟᱨᱟᱯ ᱠᱟᱛᱷᱟ᱾ ᱟᱫᱚ? I love you ᱫᱚ ᱟᱢ ᱫᱚᱢ ᱞᱟᱹᱭᱮᱜᱼᱟ, ᱤᱝᱞᱤᱥ ᱛᱮ ᱞᱟᱹᱭᱮᱜᱼᱟ ᱠᱷᱟᱨᱟᱯ ᱠᱟᱛᱷᱟ᱾ ᱦᱟᱯᱮ ᱫᱩᱲᱩᱵ ᱞᱮᱱ ᱜᱤᱧ ᱠᱟᱹᱴᱤᱡ᱾ ᱪᱮᱫ ᱞᱮᱠᱟᱱ ᱦᱚᱲ ᱠᱟᱱᱟᱢ? ᱚᱱᱟ ᱠᱟᱛᱷᱟ ᱫᱚ ᱩᱱᱟᱹᱜ ᱨᱤᱭᱮᱠᱥᱚᱱ ᱮᱢ ᱵᱩᱡᱷᱟᱹᱣᱟ, ᱫᱩᱲᱩᱵ ᱩᱛᱟᱹᱨᱚᱜ ᱠᱟᱱᱟᱢ᱾ ᱭᱟ, I love you ᱫᱚ ᱠᱷᱟᱨᱟᱯ ᱠᱟᱛᱷᱟ᱾ ᱟᱫᱚ ᱪᱮᱫ ᱠᱟᱱᱟ? ᱤᱧ ᱢᱟᱧ ᱵᱟᱲᱟᱭᱟ ᱠᱷᱟᱨᱟᱯ ᱠᱟᱛᱷᱟ ᱠᱟᱱᱟ᱾ ᱪᱮᱫᱟᱜ ᱵᱟᱹᱧ ᱢᱚᱨᱚᱱᱚᱜ ᱠᱟᱱᱟ? ᱱᱚᱣᱟ ᱫᱟᱨᱮ ᱠᱚᱨᱮ ᱵᱚᱦᱚᱜ ᱰᱷᱤᱡ ᱠᱟᱛᱮ ᱤᱧ ᱜᱩᱡᱩᱜᱼᱟ ᱤᱧ ᱫᱚ᱾ ᱵᱟᱝᱟ, ᱵᱟᱝᱟ, ᱜᱩᱡᱩᱜ ᱠᱟᱛᱷᱟ ᱟᱞᱚᱢ ᱞᱟᱹᱭᱟ᱾ ᱟᱢ ᱡᱮᱢ ᱞᱟᱹᱭᱮᱫ ᱛᱟᱦᱮᱸᱫ 1 ᱠᱤᱞᱳ ᱫᱚᱠᱛᱟ ᱮᱢ ᱟᱨ ᱪᱷᱩᱨᱤ ᱥᱚᱵᱚᱜ, ᱚᱱᱟ ᱢᱟᱲᱟᱝ ᱨᱮ ᱤᱧ ᱫᱟᱨᱮ ᱨᱮ ᱰᱷᱤᱡ ᱠᱟᱛᱮ ᱤᱧ ᱜᱩᱡᱩᱜᱼᱟ᱾ ᱵᱟᱝ᱾ I love you ᱢᱟᱱᱮ ᱠᱷᱟᱨᱟᱯ ᱠᱟᱛᱷᱟ, ᱤᱧ ᱢᱟᱱᱮ ᱯᱷᱟᱥᱴ ᱴᱟᱭᱤᱢ ᱤᱧ ᱟᱸᱡᱚᱢ ᱠᱮᱜᱼᱟ ᱱᱚᱣᱟ᱾ ᱦᱳᱭ, ᱡᱟᱦᱟᱸ ᱠᱟᱱ ᱜᱮ, ᱡᱟᱦᱟᱸ ᱠᱟᱱ ᱜᱮ᱾ ᱭᱟ, ᱦᱟᱹᱱᱤ ᱥᱮᱴᱮᱨᱚᱜ ᱠᱟᱱᱟᱭ ᱜᱩᱯᱪᱩᱯ ᱵᱟᱞᱟ᱾ ᱦᱚᱸ, ᱦᱚᱸ, ᱦᱚᱸ᱾ ᱰᱮᱢᱯᱟ ᱠᱤᱥᱠᱩᱭ ᱦᱟᱹᱱᱤ ᱥᱮᱴᱮᱨ ᱦᱤᱡᱩᱜ ᱠᱟᱱᱟ, ᱦᱤᱡᱩᱜ ᱠᱟᱱᱟ᱾ ᱴᱷᱤᱠ, ᱴᱷᱤᱠ, ᱴᱷᱤᱠ᱾ ᱭᱟ, ᱮ ᱵᱟᱯᱟ, ᱛᱤᱱᱟᱹᱜ ᱰᱷᱮᱨ ᱱᱩᱭ ᱫᱚᱭ ᱟᱹᱜᱩ ᱠᱮᱜᱼᱟᱭ, ᱟᱹᱰᱤ ᱵᱟᱯ ᱨᱮ, ᱵᱟᱹᱞᱴᱤ ᱛᱮ ᱟᱹᱜᱩᱭ ᱵᱟᱹᱞᱴᱤ ᱛᱮ ᱟᱹᱜᱩᱭ ᱫᱟᱭ᱾ ᱰᱮᱠᱪᱤ ᱛᱮ᱾ ᱦᱮᱸ? ᱫᱩᱲᱩᱵ ᱩᱛᱟᱹᱨᱚᱜᱼᱟ ᱞᱟᱝ ᱪᱮᱛᱟ? ᱦᱳᱭ, ᱱᱚᱰᱮ ᱜᱮ ᱡᱚᱢ ᱦᱩᱭᱩᱜᱼᱟ᱾ ᱦᱳᱭ, ᱦᱳᱭ᱾ ᱫᱮ, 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 ᱫᱩᱲᱩᱵ ᱩᱛᱟᱹᱨ ᱞᱮᱱ ᱜᱮᱞᱟᱝ᱾ ᱦᱤᱡᱩᱜ ᱢᱮ, ᱦᱤᱡᱩᱜ ᱢᱮ, ᱞᱚᱜᱚᱱ, ᱞᱚᱜᱚᱱ ᱦᱤᱡᱩᱜ ᱢᱮ ᱛᱮ᱾ ᱞᱚᱜᱚᱱ ᱦᱤᱡᱩᱜ ᱢᱮ᱾ ᱟᱹᱞᱤᱧ ᱫᱚᱞᱤᱧ ᱫᱩᱲᱩᱵ ᱠᱚᱨᱟ ᱛᱮ ᱢᱟ᱾ ᱞᱚᱜᱚᱱ, ᱞᱚᱜᱚᱱ᱾ ᱭᱟ, ᱫᱮᱞᱟ, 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 ᱞᱚᱜᱚᱱ ᱦᱤᱡᱩᱜ ᱢᱮ᱾ ᱛᱤ ᱜᱷᱟᱹᱲᱤᱡ ᱮᱢ ᱛᱟᱲᱟᱢ ᱠᱮᱫ ᱫᱚ ᱟᱢ ᱦᱚᱸ᱾ ᱭᱟ, ᱰᱮᱢᱯᱟ, ᱩᱱᱟᱹᱜ ᱮᱢ ᱵᱤᱞᱚᱢ ᱠᱮᱫ ᱫᱚ᱾ ᱭᱟ, ᱵᱤᱞᱚᱢ ᱫᱚ ᱵᱟᱝᱟ, ᱦᱟᱴ ᱨᱮᱦᱚᱸ ᱵᱷᱤᱲ ᱧᱚᱜ ᱜᱮ ᱛᱟᱦᱮᱱ ᱟᱨ ᱟᱹᱰᱤ ᱜᱟᱱ ᱥᱚᱣᱫᱟ ᱠᱚᱧ ᱟᱹᱜᱩ ᱠᱮᱜᱼᱟ, ᱵᱟᱲᱟᱭ ᱠᱮᱜᱼᱟᱢ᱾ ᱭᱟ, ᱱᱤᱱᱟᱹᱜ ᱜᱮ ᱛᱟᱦᱮᱸᱜᱼᱟ ᱥᱮ ᱟᱨᱦᱚᱸ ᱰᱷᱮᱨ? ᱭᱟ, ᱱᱤᱱᱟᱹᱜ ᱜᱮ ᱛᱟᱦᱮᱸ ᱫᱚ ᱵᱟᱝᱟ, ᱤᱧ ᱴᱷᱮᱱ ᱛᱤᱱᱟᱹᱜ ᱯᱩᱭᱥᱟᱹ ᱛᱟᱦᱮᱸ ᱠᱟᱱᱟ, ᱤᱱᱟᱹ ᱨᱮᱱᱟᱜ ᱜᱤᱧ ᱟᱹᱜᱩ ᱟᱠᱟᱫᱼᱟ᱾ ᱪᱮᱫ ᱞᱮᱠᱟ, ᱵᱟᱝ ᱜᱟᱱ ᱠᱟᱱᱟ ᱥᱮ ᱪᱮᱫ? ᱭᱟ, ᱟᱹᱰᱤ ᱡᱳᱨ ᱦᱟᱦᱟᱜ ᱠᱟᱱᱟ᱾ ᱦᱮᱸ? ᱦᱟᱦᱟᱜ ᱠᱟᱱᱟ᱾ ᱦᱟᱦᱟᱜ ᱠᱟᱱᱟ? ᱭᱟ, ᱡᱚᱛᱚ ᱦᱚᱲ ᱜᱮ ᱱᱤᱝᱠᱟᱹᱱᱟᱜ ᱜᱮᱠᱚ ᱡᱚᱢᱮᱫ ᱫᱚ, ᱤᱧ ᱦᱚᱸ ᱤᱱᱠᱟᱹᱱᱟᱜ ᱜᱮᱠᱚ ᱮᱢᱟᱫᱤᱧᱟ᱾ ᱦᱚᱸ, ᱫᱩᱲᱩᱵ ᱢᱮ, ᱫᱩᱲᱩᱵ ᱢᱮ᱾ ᱫᱩᱲᱩᱵ ᱢᱮ᱾ ᱟᱫᱚ ᱱᱤᱱᱟᱹᱜ ᱜᱮᱭᱟ ᱵᱟ? ᱦᱳᱭ᱾ ᱭᱟ, ᱤᱧ ᱞᱟᱹᱭ ᱡᱮ ᱢᱤᱫ ᱦᱟᱸᱰᱟᱢ ᱟᱹᱜᱩ ᱠᱟᱜᱼᱟ, ᱵᱩᱡᱷᱟᱹᱣ᱾ ᱭᱟ, ᱵᱟᱝᱟ, ᱰᱤᱯᱪᱤ ᱛᱤᱧ ᱟᱹᱜᱩᱭᱟ ᱢᱮᱱᱛᱮ ᱟᱹᱵᱤᱱ ᱦᱚᱸ ᱱᱚᱜᱼᱚᱭ ᱢᱤᱫ ᱰᱤᱯᱪᱤᱧ ᱟᱹᱜᱩᱭᱮᱫᱼᱟ ᱵᱟ? ᱦᱮᱸ, ᱦᱳᱭ᱾ ᱭᱟ, ᱚᱱᱠᱟ ᱠᱟᱛᱷᱟ ᱫᱚ ᱵᱟᱝᱟ᱾ ᱟᱫᱚ ᱢᱤᱫᱴᱮᱱ ᱤᱭᱟᱹ ᱧᱚᱜ ᱞᱮᱜᱮ ᱦᱮᱸ᱾ ᱪᱟᱠᱷᱟ ᱧᱚᱜ ᱞᱮᱜᱤᱧ ᱦᱮᱸ᱾ ᱢᱟ, ᱪᱟᱠᱷᱟ᱾ ᱦᱳᱭ᱾ ᱢᱤᱫᱴᱮᱱ ᱪᱟᱠᱷᱟ ᱧᱚᱜ ᱞᱮᱜᱮ, ᱛᱟᱨᱯᱚᱨᱮ ᱦᱟᱸᱜ ᱜᱟᱱᱚᱜ ᱠᱟᱱᱟ ᱥᱮ ᱵᱟᱝᱟ ᱵᱚᱱ ᱧᱮᱞ ᱧᱚᱜ ᱞᱮᱜᱟ᱾ ᱦᱳᱭ᱾ ᱦᱳᱭ᱾ ᱪᱮᱫ? ᱴᱷᱤᱠ ᱠᱚᱲᱟᱭᱟ ᱜᱟᱱ ᱟᱠᱟᱱᱟ᱾ ᱭᱟ, ᱴᱷᱩᱲᱠᱟᱹ ᱫᱟ ᱯᱩᱨᱟᱹ ᱩᱞᱤ ᱫᱟᱜ ᱠᱚ ᱢᱩᱫ ᱦᱚᱪᱚ ᱠᱤᱫᱤᱧ ᱫᱚᱭᱟ᱾ ᱦᱮᱸ? ᱩᱞᱤ ᱫᱟᱜ ᱠᱚ ᱢᱩᱫ ᱦᱚᱪᱚ ᱠᱤᱫᱤᱧᱟ᱾ ᱭᱟ, ᱟᱢ ᱫᱚ ᱵᱟᱢ ᱡᱚᱢ ᱠᱟᱜᱼᱟ ᱚᱸᱰᱮ ᱫᱚ? ᱭᱟ, ᱵᱟᱹᱧ ᱡᱚᱢ ᱟᱠᱟᱫᱼᱟ᱾ ᱦᱮᱸ? ᱵᱟᱹᱧ ᱡᱚᱢ ᱟᱠᱟᱫᱼᱟ᱾ ᱢᱤᱫᱴᱟᱝ ᱦᱚᱸ ᱵᱟᱢ ᱡᱚᱢ? ᱢᱤᱫᱴᱟᱝ ᱦᱚᱸ ᱵᱟᱹᱧ ᱡᱚᱢ ᱟᱠᱟᱫᱼᱟ᱾ ᱚ, ᱟᱢ ᱫᱚᱢ ᱞᱟᱹᱭᱮᱫᱼᱟ ᱱᱚᱰᱮ ᱢᱮᱥᱟ ᱠᱟᱛᱮ ᱵᱚᱱ ᱡᱚᱢᱟ᱾ ᱢᱮᱥᱟ ᱠᱟᱛᱮ ᱦᱟᱸᱜ ᱵᱚᱱ ᱡᱚᱢᱟ᱾ ᱦᱮᱸ? ᱦᱳᱭ᱾ No, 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 no. ᱭᱟ, ᱱᱩᱭ ᱢᱟ ᱡᱚᱛᱚ ᱭᱟᱭ ᱡᱚᱢ ᱪᱟᱵᱟᱭᱮᱫ ᱫᱚ ᱮᱠᱞᱟ ᱛᱮᱜᱮ᱾ ᱤᱧ ᱢᱟ ᱟᱹᱜᱩ ᱢᱟᱧ ᱟᱹᱜᱩ ᱞᱮᱫ, ᱢᱮᱱ ᱵᱷᱟᱹᱜᱤ ᱱᱤᱭᱟᱹ ᱛᱮᱜᱮ ᱱᱟᱦᱟᱜ ᱵᱚᱱ ᱠᱩᱲᱟᱹᱜᱼᱟ᱾ ᱦᱳᱭ᱾ ᱭᱟ, ᱟᱫᱚ ᱵᱟᱭ ᱥᱟᱨᱮᱡᱟᱭ ᱥᱮ ᱪᱮᱫ? ᱦᱮᱸ? ᱚᱠᱟ ᱞᱮᱠᱟ ᱯᱟᱹᱨᱠᱟᱹᱣ ᱠᱟᱫᱮ? ᱭᱟ, ᱯᱟᱹᱨᱠᱟᱹᱣ ᱫᱚ ᱯᱟᱹᱨᱠᱟᱹᱣ ᱜᱮ ᱡᱮ, ᱟᱫᱚ, ᱭᱟ, ᱛᱟ ᱵᱚᱞᱮ, ᱭᱟ, ᱨᱟᱝᱠᱷᱟ ᱯᱤᱴᱩᱠ ᱠᱚ ᱞᱮᱠᱟ ᱡᱷᱚᱛᱚᱢ ᱡᱚᱢ ᱪᱟᱵᱟᱭᱟ᱾ ᱭᱟ, ᱟᱹᱵᱤᱱ ᱜᱮ ᱚᱱᱟ ᱫᱚ ᱪᱮᱫ ᱞᱮᱠᱟ? ᱭᱟ, ᱟᱞᱟᱝ ᱵᱷᱟᱜᱽ ᱫᱚ ᱵᱟᱭ ᱥᱟᱨᱮᱡᱟ᱾ ᱭᱟ, ᱠᱤᱨᱤᱧ ᱢᱟ ᱟᱞᱟᱝ ᱜᱮᱞᱟᱝ ᱠᱤᱨᱤᱧ ᱟᱹᱜᱩ ᱠᱟᱫ᱾ ᱠᱤᱨᱤᱧ ᱢᱟ ᱟᱞᱟᱝ ᱜᱮᱞᱟᱝ ᱠᱤᱨᱤᱧ ᱟᱹᱜᱩ ᱠᱟᱫ᱾ ᱭᱟ, ᱯᱟᱪᱮ ᱵᱷᱟᱹᱜᱤ ᱟᱡ ᱞᱟᱹᱜᱤᱫ ᱜᱮᱞᱟᱝ ᱠᱤᱨᱤᱧ ᱟᱹᱜᱩ ᱠᱟᱫ᱾ ᱚᱱᱠᱟ ᱠᱟᱛᱷᱟ᱾ ᱦᱟᱯᱮ, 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 ᱥᱚᱵᱤᱛᱟ, ᱦᱟᱯᱮ, ᱦᱟᱯᱮ᱾ ᱟᱢ ᱫᱚ ᱪᱤᱞᱤ, ᱟᱢ ᱮᱠᱞᱟ ᱛᱮᱜᱮ ᱡᱷᱚᱛᱚᱢ ᱡᱚᱢᱟ? ᱟᱫᱚ ᱚᱠᱚᱭ ᱵᱟᱠᱷᱨᱟᱢ ᱟᱹᱜᱩ ᱟᱠᱟᱫ? ᱦᱳᱭ ᱡᱮ, ᱮᱱᱛᱮ ᱨᱮᱦᱚᱸ ᱟᱹᱞᱤᱧ ᱞᱤᱧ ᱫᱩᱲᱩᱵ ᱟᱠᱟᱱᱟ, ᱟᱹᱣᱨᱤ ᱞᱤᱧ ᱡᱚᱢᱟ᱾ ᱟᱹᱞᱤᱧ ᱵᱟᱠᱷᱨᱟ ᱱᱟᱥᱮᱱᱟᱜ ᱦᱚᱸ ᱵᱟᱢ ᱥᱟᱨᱮᱡᱟ, ᱟᱢ ᱫᱚ ᱩᱫ ᱵᱩᱫᱮᱢ ᱡᱚᱢᱮᱜᱼᱟ᱾ ᱦᱮᱸ? ᱱᱩᱭ ᱩᱱᱟᱹᱜ ᱠᱚᱥᱴᱚ ᱛᱮ ᱟᱹᱜᱩ ᱠᱮᱜᱼᱟ, ᱱᱩᱭ ᱵᱟᱠᱷᱨᱟ ᱦᱚᱸ ᱵᱟᱢ ᱥᱟᱨᱮᱡᱟ? ᱟᱫᱚ ᱡᱚᱢ ᱥᱟᱱᱟᱧ ᱠᱟᱱ ᱫᱚ, ᱟᱢ ᱢᱟ ᱵᱟᱲᱟᱭ ᱜᱮᱭᱟ ᱱᱚᱣᱟ ᱤᱧᱟᱹᱜ ᱯᱷᱮᱵᱟᱨᱟᱭᱤᱴ ᱠᱟᱱᱟ ᱢᱮᱱᱛᱮ᱾ ᱯᱷᱮᱵᱟᱨᱟᱭᱤᱴ ᱡᱚᱢ ᱥᱟᱱᱟ ᱢᱟ ᱢᱮᱱᱛᱮ ᱫᱚ ᱡᱚᱛᱚᱢ ᱡᱚᱢᱟ, ᱟᱫᱚ ᱢᱤᱫᱴᱟᱝ ᱦᱚᱸ ᱵᱟᱢ ᱥᱟᱨᱮᱡ ᱟᱹᱞᱤᱧᱟ᱾ ᱵᱟᱝ, ᱤᱧ ᱫᱚ ᱡᱚᱢ ᱜᱤᱭᱟᱹᱧ᱾ ᱚᱱᱠᱟ ᱫᱚ ᱚᱠᱟ ᱞᱮᱠᱟ ᱜᱟᱱᱚᱜᱼᱟ? ᱠᱚᱢ ᱥᱮ ᱠᱚᱢ ᱱᱩᱭ ᱦᱚᱲ ᱴᱟᱭ ᱟᱹᱜᱩ ᱠᱟᱜᱼᱟᱭ᱾ ᱭᱟ, ᱱᱩᱭ ᱦᱚᱲ ᱵᱟᱠᱷᱨᱟ ᱦᱚᱸ ᱛᱚ ᱢᱤᱫᱴᱟᱝ ᱢᱟ ᱫᱚᱨᱠᱟᱨ ᱥᱮ ᱵᱟᱝᱟ? ᱢᱟᱥᱮ ᱞᱟᱹᱭ ᱢᱮ᱾ ᱢᱟᱥᱮ ᱫᱚᱨᱠᱟᱨ ᱥᱮ ᱵᱟᱝᱟ? ᱡᱚᱢ ᱛᱟᱞᱟᱝ ᱢᱮ᱾ ᱚᱱᱮ ᱟᱨᱚ ᱡᱚᱛᱚ ᱜᱤᱧ ᱡᱚᱢ ᱪᱟᱵᱟ ᱠᱮᱭᱟ ᱤᱧ ᱫᱚ᱾ ᱚᱠᱟ ᱞᱮᱠᱟ ᱵᱩᱡᱷᱟᱹᱜ ᱠᱟᱱᱟ? ᱦᱮᱸ? ᱡᱚᱛᱚ ᱵᱤᱱ ᱡᱚᱢ ᱪᱟᱵᱟᱭᱮᱫ ᱛᱤᱧ ᱫᱚ᱾ ᱱᱩᱭ ᱟᱹᱜᱩ ᱠᱟᱜ ᱩᱱᱟᱹᱜ ᱠᱚᱥᱴᱚ ᱛᱮ ᱱᱩᱭ ᱢᱤᱫᱴᱮᱱ ᱦᱚᱸ ᱵᱟᱭ ᱡᱚᱢᱟ᱾ ᱦᱮᱸ? ᱚᱱᱟ ᱛᱮᱜᱮ ᱟᱫᱚ ᱩᱱᱟᱹᱜ ᱢᱟ ᱴᱷᱤᱠ ᱜᱮ, ᱪᱮᱫᱟᱜ ᱵᱟᱨᱭᱟ ᱜᱟᱱ ᱵᱤᱱ ᱟᱹᱜᱩ, ᱵᱟᱲᱟᱭ ᱜᱮᱭᱟ ᱵᱤᱱ ᱰᱷᱮᱨ ᱧᱚᱜ ᱡᱚᱢᱟᱭ, ᱚᱱᱟ ᱠᱷᱚᱱ ᱜᱤᱧ ᱡᱚᱢ ᱵᱟᱨᱭᱟ ᱜᱟᱱ ᱫᱚ ᱵᱟᱝᱟ, ᱠᱟᱛᱷᱟ ᱦᱩᱭᱩᱜ ᱠᱟᱱᱟ, ᱱᱚᱣᱟ ᱡᱤᱱᱤᱥᱴᱟ ᱦᱩᱭᱩᱜ ᱠᱟᱱᱟ, ᱵᱩᱡᱷᱟᱹᱣ? ᱟᱫᱚ ᱟᱹᱜᱩ ᱠᱟᱜ ᱡᱚᱢ ᱢᱟ ᱥᱟᱱᱟ ᱜᱮᱭᱟ ᱥᱮ? ᱟᱫᱚ ᱡᱚᱛᱚ ᱟᱡ ᱡᱚᱢ ᱠᱮᱭᱟ ᱚᱱᱟ ᱦᱚᱸ᱾ ᱪᱮᱫ ᱤᱧ ᱡᱚᱢᱟ ᱟᱫᱚ? ᱟᱞᱚᱢ ᱨᱚᱲᱟ, ᱟᱫᱚ ᱡᱚᱢ ᱦᱩᱭᱩᱜᱼᱟ᱾ ᱟᱹᱰᱤ ᱵᱟᱝ ᱴᱷᱤᱠ ᱦᱚᱲ ᱠᱟᱱᱟ ᱵᱤᱱ᱾ ᱵᱟᱨᱭᱟ ᱜᱟᱱ ᱠᱤᱱ ᱟᱹᱜᱩ ᱠᱚᱫᱚ ᱟᱹᱰᱤ ᱵᱤᱱ ᱡᱚᱢ ᱪᱟᱵᱟ ᱠᱮᱫᱟ ᱡᱚᱛᱚ᱾ ᱪᱮᱫ ᱦᱩᱴᱩᱜ ᱞᱟᱹᱜᱤᱫ? ᱭᱟ, ᱦᱟᱹᱵᱨᱩᱜ ᱢᱮ᱾ ᱦᱟᱹᱵᱨᱩᱜ ᱢᱮ᱾ ᱦᱳᱭ, ᱦᱟᱹᱵᱨᱩᱜ, ᱛᱟᱭᱚᱢ ᱛᱮ ᱦᱟᱹᱵᱨᱩᱜ ᱢᱮ᱾ ᱟᱹᱰᱤ ᱠᱚᱲᱟᱭᱟ ᱵᱩᱡᱷᱟᱹᱜ ᱠᱟᱱᱟ ᱭᱟ᱾ ᱱᱚᱜᱼᱚᱭ ᱦᱮᱱᱟᱜ ᱜᱮ, ᱡᱚᱢ ᱢᱮ ᱢᱟ᱾ ᱢᱟ, ᱡᱚᱢ ᱢᱮ᱾ ᱟᱹᱵᱤᱱ ᱜᱮ ᱡᱚᱢ ᱵᱤᱱ ᱚᱱᱟ ᱫᱚ᱾ ᱪᱮᱫᱟᱜ ᱵᱤᱱ ᱡᱚᱢ ᱠᱮᱭᱟ? ᱭᱟ, ᱟᱹᱞᱤᱧ ᱞᱤᱧ ᱟᱹᱜᱩᱣᱟᱫ ᱢᱮᱭᱟ, ᱟᱫᱚ ᱢᱤᱫᱴᱟᱝ ᱦᱚᱸ ᱵᱟᱹᱞᱤᱧ ᱡᱚᱢᱟ᱾ ᱵᱟᱝ, ᱵᱟᱹᱧ ᱡᱚᱢ ᱦᱚᱪᱚᱣᱟᱜᱼᱟ ᱤᱧ ᱫᱚ᱾ ᱟᱢ ᱛᱮ ᱵᱟᱢ ᱟᱹᱜᱩ ᱞᱮᱫᱟ? ᱟᱢ ᱫᱚ ᱡᱚᱢ ᱢᱮ ᱛᱚᱵᱮ ᱢᱟ᱾ ᱤᱧ ᱫᱚ ᱵᱟᱹᱧ ᱡᱚᱢᱟ᱾ ᱤᱧ ᱡᱚᱢᱟ᱾ ᱫᱚ ᱟᱞᱚᱢ ᱡᱚᱢᱟ, ᱤᱧ ᱫᱚ᱾ ᱚᱱᱠᱟ ᱵᱟᱝᱟ, ᱤᱧ ᱟᱹᱜᱩ ᱠᱟᱜ ᱢᱮ᱾ ᱵᱟᱹᱧ ᱡᱚᱢᱟ ᱤᱧ ᱫᱚ᱾ ᱵᱟᱹᱧ ᱡᱚᱢᱟ᱾ ᱟᱞᱚᱢ ᱡᱚᱢᱟ, ᱟᱞᱚᱢ ᱥᱟᱵ ᱵᱟᱲᱟᱭᱟ᱾ ᱭᱟ, ᱟᱢ ᱜᱮ ᱟᱫᱚ ᱡᱷᱚᱛᱚᱢ ᱡᱚᱢ ᱛᱚᱵᱮ᱾ ᱟᱞᱚᱢ ᱟᱹᱲᱤᱥᱚᱜᱼᱟ ᱭᱟ, ᱟᱨ ᱢᱤᱫ ᱫᱤᱱᱤᱧ ᱠᱤᱨᱤᱧ ᱟᱢᱟ᱾ ᱴᱷᱤᱠ ᱜᱮᱭᱟ, ᱤᱧ ᱵᱟᱹᱧ ᱟᱹᱲᱤᱥᱚᱜ ᱠᱟᱱᱟ᱾ ᱦᱮᱸ? ᱵᱟᱹᱧ ᱟᱹᱲᱤᱥᱚᱜ ᱠᱟᱱ ᱛᱟᱞᱟᱝᱟ᱾ ᱟᱢ ᱫᱚ ᱱᱩᱱᱟᱹᱜ ᱮᱢ ᱯᱤᱴᱩᱠᱟ? ᱱᱩᱱᱟᱹᱜ ᱮᱢ ᱪᱩᱢᱲᱤᱭᱟ, ᱟᱢ ᱫᱚ ᱡᱚᱛᱚᱢ ᱡᱚᱢ ᱪᱟᱵᱟᱭᱟ ᱮᱠᱞᱟ ᱜᱮ᱾ ᱵᱟᱹᱧ ᱮᱢᱟ ᱢᱮ᱾ ᱤᱧ ᱱᱚᱣᱟ ᱵᱟᱹᱧ ᱮᱢᱟ᱾ ᱤᱧ ᱵᱟᱹᱧ ᱮᱢᱟ᱾ ᱤᱧ ᱵᱟᱹᱧ ᱮᱢᱟ᱾ ᱭᱟ, ᱥᱟᱵ ᱛᱟᱞᱟᱝ ᱴᱷᱩᱠᱩ ᱫᱟ᱾ ᱴᱷᱩᱠᱩ ᱫᱟ, ᱴᱷᱩᱠᱩ ᱫᱟ᱾ ᱦᱟᱱᱛᱮ ᱜᱚᱦᱚᱲᱮᱫ ᱯᱮ᱾ ᱴᱷᱩᱠᱩ ᱫᱟ᱾ ᱭᱟ, ᱵᱚᱨᱚᱝ ᱡᱟᱦᱟᱸᱭ ᱜᱮ ᱡᱚᱢ ᱵᱤᱱ, ᱠᱤᱱᱛᱩ ᱵᱟᱵᱚᱱ ᱦᱩᱭ ᱜᱤᱰᱤᱭᱟ᱾ ᱭᱟ, ᱡᱚᱛᱚ ᱜᱮ ᱛᱷᱤᱨᱚᱜ ᱵᱤᱱ, ᱭᱟ, ᱛᱷᱤᱨᱚᱜ ᱵᱤᱱ, ᱴᱷᱩᱠᱩ ᱫᱟ, ᱭᱟ, ᱛᱷᱤᱨᱚᱜ ᱵᱤᱱ, ᱭᱟ, ᱛᱷᱤᱨᱚᱜ ᱵᱤᱱ, ᱭᱟ, ᱛᱷᱤᱨᱚᱜ ᱵᱤᱱ, ᱭᱟ, ᱛᱷᱤᱨᱚᱜ ᱵᱤᱱ᱾ ᱪᱤᱠᱟᱹᱭᱮᱱᱟᱢ ᱭᱟ? ᱟᱹᱵᱤᱱ ᱢᱟ ᱫᱤᱱ ᱜᱮᱵᱤᱱ ᱛᱟᱯᱟᱢ ᱠᱟᱱ ᱫᱚ, ᱮᱱ ᱦᱤᱞᱳᱜ ᱟᱭᱤᱥᱠᱨᱤᱢ ᱵᱚᱱ ᱡᱚᱢ ᱠᱮᱫ, ᱮᱱ ᱦᱤᱞᱳᱜ ᱦᱚᱸᱵᱤᱱ ᱛᱟᱯᱟᱢ ᱮᱱᱟ᱾ ᱟᱹᱵᱤᱱ ᱛᱤᱥ ᱫᱚ ᱠᱩᱨᱠᱩᱨᱤ ᱞᱟᱹᱜᱤᱫ ᱵᱤᱱ ᱛᱟᱯᱟᱢᱟ, ᱦᱮᱸ᱾ ᱛᱤᱥ ᱫᱚ ᱟᱹᱞᱩ ᱪᱚᱯ ᱞᱟᱹᱜᱤᱫ ᱵᱤᱱ ᱛᱟᱯᱟᱢᱟ᱾ ᱦᱮᱸ᱾ ᱭᱟ, ᱫᱤᱱ ᱜᱮ ᱟᱹᱵᱤᱱ ᱫᱚ ᱟᱹᱵᱤᱱᱟᱜ ᱤᱭᱟᱹ ᱠᱩᱸᱰᱨᱤ ᱨᱮᱫᱚ ᱛᱟᱯᱟᱢ ᱜᱮ ᱢᱮᱱᱟᱜᱼᱟ ᱥᱮ ᱪᱮᱫ ᱭᱟ? ᱭᱟ, ᱚᱱᱟ ᱠᱟᱛᱷᱟ ᱤᱧ ᱵᱟᱹᱧ ᱞᱟᱹᱭ ᱫᱟᱲᱮᱭᱟᱜ ᱠᱟᱱᱟ ᱭᱟ, ᱛᱟᱯᱟᱢ ᱦᱮᱱᱟᱜ ᱥᱮ ᱪᱮᱫ? ᱵᱩᱡᱷᱟᱹᱣ ᱠᱮᱜ ᱟᱢ, ᱰᱮᱢᱯᱟ? ᱦᱮᱸ, ᱭᱟ, ᱴᱷᱩᱲᱠᱩ ᱫᱟ, ᱞᱟᱹᱭ ᱢᱮ᱾ ᱪᱮᱫ ᱤᱧ ᱞᱟᱹᱭᱟ ᱚᱱᱟ ᱠᱟᱛᱷᱟ? ᱫᱤᱱ ᱦᱤᱞᱳᱜ ᱜᱤᱧ ᱠᱤᱨᱤᱧᱟ, ᱫᱤᱱ ᱜᱮ ᱵᱟᱭ ᱥᱟᱴᱟᱜᱼᱟ, ᱫᱤᱱ ᱜᱮ ᱛᱟᱯᱟᱢᱟᱭ᱾ ᱪᱮᱫ ᱟᱪᱪᱷᱟ, ᱫᱤᱱ ᱜᱮᱵᱤᱱ ᱛᱟᱯᱟᱢᱟ, ᱛᱟᱯᱟᱢ ᱵᱤᱱ᱾ ᱤᱧ ᱢᱤᱫᱴᱟᱝ ᱠᱟᱛᱷᱟᱧ ᱞᱟᱹᱭ ᱟᱵᱤᱱᱟ᱾ ᱦᱮᱸ᱾ ᱟᱹᱵᱤᱱ ᱫᱚ ᱮᱠᱷᱟᱱ ᱵᱨᱮᱠᱚᱯ ᱵᱤᱱ ᱭᱟ᱾ ᱪᱮᱫ ᱭᱟ ᱰᱮᱢᱯᱟᱢ ᱞᱟᱹᱭ ᱠᱮᱜᱼᱟ? ᱭᱟ ᱴᱷᱩᱲᱠᱩ ᱫᱟ, ᱤᱧ ᱪᱮᱫ ᱤᱧ ᱞᱟᱹᱭᱮᱜᱼᱟ? ᱟᱹᱵᱤᱱ ᱢᱟ ᱫᱤᱱ ᱜᱮᱵᱤᱱ ᱛᱟᱯᱟᱢ ᱠᱟᱱ ᱫᱚ, ᱚᱱᱟᱛᱤᱧ ᱞᱟᱹᱭᱮᱜᱼᱟ, ᱪᱮᱫᱟᱜ ᱫᱤᱱ ᱵᱤᱱ ᱛᱟᱯᱟᱢᱟ? ᱟᱹᱵᱤᱱ ᱫᱚ ᱵᱨᱮᱠᱚᱯ ᱜᱤᱰᱤ ᱠᱟᱜ ᱵᱤᱱ᱾ ᱦᱮᱸ, ᱵᱨᱮᱠᱚᱯ? ᱦᱳᱭ᱾ ᱵᱟᱝᱟ ᱰᱮᱢᱯᱟ᱾ ᱵᱟᱝ, ᱵᱟᱝᱟ, ᱡᱟᱦᱟᱱᱟᱜ ᱜᱮᱢ ᱞᱟᱹᱭ ᱠᱮᱫ᱾ ᱭᱟ, ᱵᱟᱹᱞᱤᱧ ᱵᱨᱮᱠᱚᱯᱟᱭᱟ᱾ ᱭᱟ, ᱟᱹᱞᱤᱧ ᱫᱚ ᱱᱚᱜᱼᱚᱭ, ᱦᱮᱸ, ᱱᱤᱛ ᱞᱤᱧ ᱛᱟᱯᱟᱢ ᱠᱟᱱᱟ ᱥᱮ? ᱦᱮᱸ᱾ ᱫᱷᱤᱱᱟᱹᱝ ᱠᱷᱟᱱ ᱫᱚ ᱟᱨᱦᱚᱸ ᱵᱮᱥ ᱜᱮ᱾ ᱵᱮᱥ ᱜᱮ᱾ ᱟᱨᱦᱚᱸ ᱜᱟᱯᱟ ᱥᱮᱛᱟᱜ ᱞᱤᱧ ᱛᱟᱯᱟᱢᱟ᱾ ᱦᱮᱸ᱾ ᱟᱨᱦᱚᱸ ᱛᱤᱠᱤᱱ ᱛᱮᱫᱚ ᱵᱮᱥ ᱜᱮ᱾ ᱵᱮᱥ ᱜᱮ᱾ ᱟᱨᱦᱚᱸ ᱛᱟᱨᱟᱥᱤᱧ ᱞᱤᱧ ᱛᱟᱯᱟᱢᱟ᱾ ᱟᱹᱭᱩᱵ ᱛᱮᱫᱚ ᱵᱮᱥ ᱜᱮ᱾ ᱧᱤᱫᱟᱹ ᱞᱤᱧ ᱛᱟᱯᱟᱢᱟ᱾ ᱟᱨᱦᱚᱸ ᱥᱮᱛᱟᱜ ᱛᱮᱫᱚ ᱵᱮᱥ ᱜᱮ᱾ ᱮ ᱴᱷᱩᱲᱠᱩ ᱫᱟ, ᱦᱮᱸ᱾ ᱤᱧ ᱟᱹᱵᱤᱱᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱟᱱᱮ, ᱦᱮᱸ᱾ ᱟᱹᱵᱤᱱ ᱵᱤᱱ ᱢᱮᱱᱴᱟᱞᱟ ᱥᱮ ᱤᱧ ᱜᱤᱧ ᱢᱮᱱᱴᱟᱞᱚᱜ ᱠᱟᱱᱟ? ᱭᱟ, ᱟᱹᱵᱤᱱᱟᱜ ᱠᱟᱛᱷᱟ ᱟᱸᱡᱚᱢ ᱛᱮ ᱤᱧ ᱜᱮ ᱢᱮᱱᱴᱟᱞ ᱜᱤᱧ ᱵᱩᱡᱷᱟᱹᱣᱮᱫᱼᱟ᱾ ᱢᱮᱱᱴᱟᱞ ᱜᱮᱢ ᱵᱩᱡᱷᱟᱹᱣ? ᱢᱮᱱᱴᱟᱞ ᱜᱤᱧ ᱵᱩᱡᱷᱟᱹᱣ ᱪᱟᱵᱟ ᱠᱮᱜᱼᱟ᱾ ᱟᱫᱚ ᱵᱟᱢ ᱜᱚᱲᱚ ᱟᱹᱞᱤᱧ? ᱦᱮᱴ, ᱟᱹᱵᱤᱱ ᱫᱚ ᱛᱟᱦᱮᱱ ᱵᱤᱱ, ᱤᱧ ᱫᱩᱧ ᱩᱴᱷᱟᱹᱣ ᱮᱱᱟ᱾ ᱟᱨ ᱰᱮᱢᱯᱟᱢ ᱩᱴᱷᱟᱹᱣ ᱩᱛᱟᱹᱨᱚᱜ᱾ ᱩᱴᱷᱟᱹᱣ ᱩᱛᱟᱹᱨᱚᱜ ᱠᱟᱱᱟ᱾ ᱟᱫᱚ ᱵᱟᱹᱧ ᱟᱸᱡᱚᱢᱟ, ᱟᱞᱚᱵᱤᱱ ᱦᱚᱦᱚ ᱵᱟᱲᱟᱭᱤᱧᱟ᱾ ᱪᱟᱞᱟᱣ ᱪᱟᱞᱟᱣ ᱢᱮᱱ ᱫᱚ? ᱪᱟᱞᱟᱣ ᱰᱮᱢᱯᱟᱨ ᱟᱹᱲᱤᱥ ᱛᱮ ᱪᱟᱞᱟᱣ ᱮᱱᱟ᱾ ᱪᱟᱞᱟᱣ ᱪᱟᱞᱟᱣ᱾ ᱦᱮᱸ? ᱪᱟᱞᱟᱣ ᱪᱟᱞᱟᱣ᱾ ᱟᱨ ᱛᱤᱱᱟᱹᱜ ᱥᱟᱨᱮᱡ ᱟᱠᱟᱱᱟ? ᱢᱤᱫᱴᱟᱝ ᱦᱮᱱᱟᱜᱼᱟ, ᱱᱤᱭᱟᱹ ᱨᱮᱦᱚᱸ ᱡᱚᱢ ᱢᱮ, ᱱᱚᱣᱟ ᱦᱚᱵᱚᱨ ᱠᱟᱛᱮ ᱟᱞᱟᱝ ᱦᱚᱸᱞᱟᱝ ᱪᱟᱞᱟᱜᱼᱟ᱾ ᱦᱮᱸ᱾ ᱛᱚ ᱟᱞᱟᱝ ᱢᱟ ᱟᱞᱟᱝ ᱜᱮ, ᱟᱨ ᱪᱮᱫ ᱢᱟᱥᱮ? ᱦᱮᱸ? ᱡᱟᱦᱟᱸ ᱛᱤᱱᱟᱹᱜ ᱞᱟᱝ ᱛᱟᱯᱟᱢ ᱨᱮᱦᱚᱸ ᱡᱟᱦᱟᱸ ᱛᱤᱱᱟᱹᱜ ᱞᱟᱝ ᱛᱟᱯᱟᱢ ᱨᱮᱦᱚᱸ ᱟᱞᱟᱝ ᱫᱚ ᱟᱞᱟᱝ ᱜᱮ᱾ ᱟᱞᱟᱝ ᱜᱮ᱾ ᱟᱨ ᱡᱷᱚᱛᱚ ᱫᱩᱞᱟᱹᱲᱤᱭᱟᱹ ᱠᱚᱦᱚᱸ, ᱡᱟᱦᱟᱸ ᱛᱤᱱᱟᱹᱜ ᱜᱮ ᱫᱩᱞᱟᱹᱲᱤᱭᱟᱹ ᱢᱮᱱᱟᱜ ᱯᱮᱭᱟ, ᱛᱟᱯᱟᱢ ᱠᱷᱟᱹᱯᱟᱹᱨᱤᱭᱟᱹ ᱫᱚ ᱞᱟᱭᱤᱯᱷ ᱨᱮ ᱢᱮᱱᱟᱜ ᱜᱮᱭᱟ᱾ ᱟᱯᱮ ᱡᱩᱫᱤ ᱦᱚᱸᱯᱮ ᱛᱟᱯᱟᱢᱟ ᱠᱷᱟᱹᱯᱟᱹᱨᱤᱜ ᱟᱯᱮ, ᱮᱱᱛᱮ ᱨᱮᱦᱚᱸ ᱢᱤᱫ ᱜᱷᱟᱹᱲᱤᱡ ᱜᱮ᱾ ᱡᱤᱵᱚᱱ ᱵᱷᱳᱨ ᱵᱟᱠᱷᱨᱟ ᱫᱚ ᱟᱞᱚᱯᱮ ᱛᱟᱯᱟᱢ ᱠᱷᱟᱹᱯᱟᱹᱨᱤᱜᱼᱟ᱾ ᱡᱟᱦᱟᱸ ᱛᱤᱱᱟᱹᱜ ᱛᱟᱯᱟᱢ ᱠᱷᱟᱹᱯᱟᱹᱨᱤ ᱠᱟᱛᱮ ᱨᱮᱦᱚᱸ, ᱟᱵᱚ ᱫᱚ ᱟᱵᱚ ᱜᱮ, ᱟᱹᱞᱤᱧ ᱞᱮᱠᱟ ᱜᱮ, ᱟᱹᱞᱤᱧ ᱞᱮᱠᱟ᱾ ᱟᱹᱞᱤᱧ ᱞᱮᱠᱟ ᱜᱮ, ᱟᱹᱞᱤᱧ ᱫᱚ ᱟᱹᱞᱤᱧ ᱜᱮ᱾ ᱥᱟᱹᱜᱟᱹᱭ ᱡᱚᱲᱟᱣ ᱫᱚ ᱟᱹᱰᱤ ᱠᱚᱴᱷᱤᱱᱟ, ᱢᱮᱱᱠᱷᱟᱱ ᱡᱚᱲᱟᱣ ᱥᱟᱹᱜᱟᱹᱭ ᱛᱚᱯᱟᱜ ᱫᱚ ᱵᱟᱝ ᱠᱚᱴᱷᱤᱱᱟ᱾ ᱚᱱᱟᱛᱮ ᱫᱩᱞᱟᱹᱲᱤᱭᱟᱹ ᱟᱨ ᱵᱟᱝ ᱛᱤᱨᱤ ᱯᱩᱨᱩᱥ ᱵᱷᱤᱛᱤᱨ ᱨᱮ ᱡᱚᱲᱟᱣ ᱟᱠᱟᱱ ᱥᱟᱹᱜᱟᱹᱭ ᱫᱚ ᱟᱞᱚᱵᱚᱱ ᱛᱚᱯᱟᱜᱽ ᱢᱟ ᱟᱨ ᱛᱚᱯᱟᱜ ᱟᱠᱟᱱ ᱥᱟᱹᱜᱟᱹᱭ ᱫᱚ ᱡᱚᱲᱟᱣ ᱵᱟᱠᱷᱨᱟ ᱵᱚᱱ ᱨᱤᱠᱟᱹᱭ ᱢᱟ᱾